ᱥᱟᱹᱜᱩᱱ ᱥᱮᱛᱟᱜ᱾ ᱢᱮᱱᱫᱚ ᱥᱮᱛᱟᱜ, ᱱᱤᱛᱚᱜ ᱧᱩᱛ ᱧᱩᱛ ᱜᱮᱭᱟ, ᱥᱚᱢᱚᱭ ᱦᱩᱭᱩᱜ ᱠᱟᱱᱟ 4:30 ᱥᱮᱛᱟᱜ᱾ ᱛᱚ ᱢᱟ ᱛᱚᱵᱮ ᱫᱮᱞᱟ ᱵᱚᱱ ᱪᱟᱞᱟᱣ ᱞᱮᱱᱜᱮ᱾ ᱟᱨ ᱵᱮᱨᱮᱫ ᱛᱟᱵᱚ ᱰᱮᱨᱤ ᱠᱟᱱᱟ᱾ ᱦᱟᱱᱛᱮ ᱨᱮ ᱯᱩᱨᱟᱹ ᱭᱩᱫᱷ ᱪᱟᱞᱟᱜ ᱠᱟᱱᱟ, ᱭᱩᱫᱷ ᱣᱟᱨ ᱦᱳᱞᱤ ᱨᱮᱭᱟᱜ᱾ ᱛᱚ ᱫᱮᱞᱟ ᱵᱚᱱ ᱪᱟᱞᱟᱣ ᱞᱮᱱᱜᱮ ᱚᱱᱛᱮ ᱟᱨ ᱵᱚᱱ ᱧᱮᱞ ᱥᱟᱸᱜᱮᱭᱟ᱾ ᱥᱟᱹᱜᱩᱱ ᱥᱟᱠᱨᱟᱛ ᱥᱟᱱᱟᱢ ᱠᱚ, ᱥᱤᱧ ᱥᱟᱠᱨᱟᱛ ᱢᱮᱱᱫᱚ ᱛᱮᱦᱮᱧ ᱫᱚ᱾ ᱛᱚ ᱴᱷᱤᱠ ᱜᱮᱭᱟ, ᱫᱮᱞᱟ ᱵᱚᱱ ᱪᱟᱞᱟᱣ ᱞᱮᱱᱜᱮ᱾ ᱩᱨᱤ᱾ ᱦᱮᱭ, ᱦᱮᱭ, ᱯᱩᱨᱟᱹ ᱠᱚ ᱟᱲᱟᱜᱮᱜᱼᱟ ᱦᱟᱱᱛᱮ ᱱᱟᱛᱮ᱾ ᱠᱷᱟᱛᱨᱟ ᱜᱮ᱾ ᱟᱭᱩ, ᱟᱭᱩ᱾ ᱦᱮᱭ᱾ ᱱᱩᱠᱩ ᱫᱚ ᱟᱞᱮ ᱱᱚᱛᱮ ᱨᱮᱱ ᱞᱟᱛᱟᱨ ᱪᱮᱛᱟᱱ ᱴᱚᱞᱟ, ᱢᱟᱱᱮ ᱟᱞᱮ ᱟᱹᱛᱩ, ᱟᱹᱛᱩᱧ ᱞᱟᱹᱭᱮᱜᱼᱟ, ᱟᱞᱮ ᱚᱲᱟᱜ ᱥᱩᱨ ᱨᱮᱱ᱾ ᱱᱚᱛᱮ ᱫᱚ ᱧᱩᱛ ᱨᱮ ᱵᱟᱝ ᱧᱮᱞᱚᱜ ᱠᱟᱱᱟ ᱪᱮᱫ ᱛᱟᱵᱚᱱ᱾ ᱟᱨ ᱱᱩᱠᱩ ᱫᱚ ᱞᱟᱛᱟᱨ ᱴᱚᱞᱟ ᱨᱮᱱ᱾ ᱟᱹᱰᱤ ᱠᱷᱟᱛᱨᱟ᱾ ᱩᱭ ᱫᱤᱭᱟ᱾ ᱦᱮᱭ᱾ ᱦᱮᱭ᱾ ᱦᱟᱥᱟ ᱯᱷᱩᱨ ᱠᱟᱨ ᱫᱤᱭᱟ᱾ ᱳᱭ ᱥᱟᱵᱟᱥ, ᱠᱷᱟᱛᱟᱨᱱᱟᱠ ᱪᱟᱞᱟᱣᱮᱱᱟ ᱵᱷᱟᱹᱭ᱾ ᱵᱟᱲᱮ ᱵᱩᱴᱟᱹ ᱴᱟᱨᱜᱮᱴ ᱢᱮ᱾ ᱚᱨ ᱟᱹᱰᱤ ᱞᱚᱜᱚᱱ᱾ ᱦᱚᱸ, ᱪᱟᱞᱟᱣ ᱠᱟᱱᱟ᱾ ᱮ ᱵᱚᱦᱩᱛ ᱫᱩᱨ ᱡᱟ ᱨᱟᱦᱟ ᱦᱟᱭ, ᱡᱟᱹᱨᱤᱭᱟ ᱥᱮᱴᱮᱨ ᱠᱚᱜᱼᱟ ᱦᱩᱱᱟᱹᱝ ᱱᱚᱣᱟ ᱫᱚ᱾ ᱟᱲᱟᱜ ᱞᱮᱠᱷᱟᱱ᱾ ᱦᱮ, ᱠᱷᱟᱛᱟᱨᱱᱟᱠ᱾ ᱪᱮᱫ ᱠᱟᱛᱮ ᱵᱟᱡᱟᱣᱟ? ᱦᱮᱥ᱾ ᱜᱟᱵᱵᱚᱨ ᱥᱤᱝ᱾ ᱳᱭ, ᱮᱠᱫᱚᱢ ᱵᱟᱲᱮ ᱵᱩᱴᱟᱹ ᱩᱛᱟᱹᱨ ᱱᱚᱣᱟ ᱫᱚ᱾ ᱯᱟᱨᱚᱢ᱾ ᱪᱮᱛᱟᱱ ᱛᱮ ᱯᱟᱨᱚᱢ᱾ ᱚ, ᱤᱭᱟᱹᱜ ᱠᱟᱱᱟ, ᱚᱨᱮᱜᱼᱟᱭ ᱞᱟᱦᱟ ᱨᱮᱜᱮ᱾ ᱩᱨᱤ ᱵᱷᱟᱭ᱾ ᱱᱚᱣᱟ ᱵᱟᱨᱥᱤᱧ ᱜᱟᱱ ᱞᱟᱜᱟᱜᱼᱟ ᱟᱲᱟᱜ ᱨᱮ᱾ ᱩᱱᱟᱹᱜ ᱰᱷᱮᱨ ᱫᱚ? ᱟᱫᱚ ᱛᱤᱨᱮ ᱵᱚ ᱟᱲᱟᱜᱟ ᱱᱚᱣᱟ ᱫᱚ? ᱦᱮᱸ? ᱯᱷᱮᱠᱴᱨᱤ? ᱛᱟᱨᱟ ᱪᱟᱞᱟᱣ ᱠᱟᱱᱟ ᱠᱚ ᱚᱱᱛᱮ ᱛᱟᱯᱟᱢ᱾ ᱡᱩᱫᱽ ᱨᱮ ᱵᱟᱝ᱾ ᱟᱵᱚ ᱦᱚᱞ ᱢᱟᱨᱟᱝ ᱜᱮ ᱛᱟᱵᱚ, ᱚᱠᱚᱭ ᱯᱟᱹᱴᱭᱟᱹ ᱠᱚ ᱤᱭᱟᱹᱜ ᱠᱟᱱᱟ? ᱱᱚᱛᱮ ᱜᱮ ᱵᱟᱭ ᱤᱭᱟᱹᱜ ᱠᱟᱱᱟ᱾ ᱱᱚᱝᱠᱟ ᱯᱷᱮᱰ ᱯᱮ ᱟᱲᱟᱜᱮᱫ ᱫᱚ ᱵᱮᱠᱟᱨ᱾ ᱜᱟᱹᱰᱤ ᱪᱚᱴ ᱧᱚᱜ ᱜᱮᱭᱟ᱾ क्या करता है? ᱦᱮᱸ? ᱱᱤᱛᱚᱜ ᱫᱚ ᱟᱞᱮ ᱞᱮ ᱩᱠᱩ ᱠᱟᱱᱟᱞᱮ, ᱮᱥᱮᱫ ᱟᱠᱟᱱᱟᱞᱮ ᱯᱩᱨᱟᱹ ᱠᱩᱢᱵᱟᱹ ᱞᱮᱠᱟ᱾ ᱩᱠᱩ ᱠᱟᱱᱟᱞᱮ ᱱᱚᱜᱼᱚᱭ ᱢᱟᱫ ᱵᱩᱴᱟᱹ ᱢᱮᱱᱟᱜᱼᱟ᱾ ᱟᱲᱟᱜ ᱦᱩᱭᱩᱜᱼᱟ, ᱟᱫᱚ ᱪᱮᱫ ᱤᱧ ᱞᱟᱹᱭᱟ? ᱞᱳᱰ᱾ ᱞᱟᱜᱟᱣ ᱦᱩᱭᱩᱜᱼᱟ᱾ ᱟᱵᱚᱣᱟᱜ ᱥᱩᱞᱛᱟᱹ ᱵᱟᱭ ᱚᱨᱮᱜᱼᱟ ᱥᱮ ᱵᱮᱥ ᱴᱷᱤᱠ? ᱵᱟᱹᱲᱛᱤ ᱠᱟᱱ ᱫᱚ ᱥᱩᱞᱛᱟᱹ? ᱥᱩᱞᱛᱟᱹ ᱟᱹᱰᱤ ᱡᱳᱨ ᱥᱚᱴ ᱮᱱᱟ᱾ ᱛᱟᱦᱞᱮ ᱪᱚ᱾ ᱜᱚᱜ ᱛᱟᱢ ᱚᱲᱟᱜ᱾ ᱟᱪᱪᱷᱟ, ᱥᱩᱞᱛᱟᱹ ᱞᱮ, ᱦᱳᱭ, ᱥᱩᱞᱛᱟᱹ ᱮᱢᱟ ᱞᱮ ᱯᱮ᱾ ᱟᱲᱟᱜ ᱟᱞᱮ᱾ ᱵᱟᱠᱷᱟᱱ ᱵᱟᱞᱮ ᱟᱲᱟᱜ ᱫᱟᱲᱮᱭᱟᱜ ᱯᱮ᱾ ᱫᱷᱚᱨᱟᱣ ᱦᱩᱭᱱᱟ ᱵᱷᱟᱹᱭ᱾ ᱪᱚᱞᱚ᱾ ᱥᱟᱹᱜᱩᱱ ᱥᱟᱠᱨᱟᱛ, ᱵᱩᱲᱦᱤ ᱠᱩᱢᱵᱟᱹ᱾ ᱟᱛᱟᱯ᱾ ᱦᱟᱱᱛᱮ ᱦᱚᱸ ᱠᱚᱭᱚᱜ ᱢᱮ᱾ 3 में 2.5 हो गया रे भाई। हाँ, 16 में पकड़े थे बोल के। चढ़चढ़ा हुआ बहुत दूर। ᱵᱟᱭ ᱦᱮᱡ ᱮᱱᱟ, ᱦᱚᱲ ᱦᱚᱪᱚᱜ ᱢᱮ᱾ ᱳ ᱦᱳ ᱦᱳ ᱦᱳ᱾ ᱵᱟᱭ ᱧᱮᱞ ᱧᱟᱢᱚᱜ ᱵᱟᱠᱷᱟᱡ᱾ ᱟᱠᱚ ᱠᱚ ᱡᱩᱞ ᱠᱮᱜᱼᱟ ᱚᱱᱛᱮ ᱨᱮ ᱯᱟᱹᱨᱤ᱾ ᱦᱳᱭ᱾ ᱯᱩᱨᱟᱹ ᱭᱩᱫᱷ ᱠᱟ ᱢᱚᱭᱫᱟᱱ᱾ ᱵᱟᱡᱟᱣᱟ ᱵᱷᱟᱹᱭ, ᱟᱹᱰᱤ ᱩᱥᱩᱞ ᱨᱮ ᱢᱮᱱᱟᱜ ᱵᱚᱱᱟ᱾ ᱟᱲᱟᱜ ᱟᱵᱚᱱ ᱠᱷᱟᱱ ᱫᱚ᱾ ᱦᱟᱱᱮ ᱫᱟᱜ ᱥᱮᱱ ᱪᱟᱯᱟᱫ ᱠᱟᱱᱟ᱾ ᱱᱩᱠᱩ ᱞᱟᱴᱟ ᱨᱮᱠᱚ ᱵᱚᱞᱚ ᱠᱟᱱᱟ ᱡᱚᱛᱚ᱾ ᱞᱟᱴᱟ ᱨᱮ ᱫᱚ ᱦᱟᱱᱟ ᱫᱷᱟᱨᱮ ᱢᱮᱱᱟᱜ ᱠᱚᱣᱟ᱾ ᱮ ᱥᱮᱸᱜᱮᱞ! ᱩᱠᱩᱱ ᱠᱟᱱᱟᱭ ᱱᱩᱭ ᱫᱚ? ᱫᱚᱢᱮ ᱠᱚ ᱪᱟᱯᱟᱫ ᱠᱟᱱᱟ᱾ ᱦᱟᱱᱟ, ᱦᱟᱱᱟ᱾ ᱠᱚᱸᱰᱟ᱾ ᱵᱚᱞᱚ᱾ और क्या बोलेंगे? ᱥᱟᱹᱜᱩᱱ ᱥᱟᱠᱨᱟᱛ᱾ ᱥᱟᱹᱜᱩᱱ ᱥᱟᱠᱨᱟᱛ᱾ ᱮᱭ ᱰᱤᱭᱟ, ᱚᱠᱚᱭ? ᱱᱚᱰᱮ ᱠᱷᱚᱱ ᱠᱚ ᱟᱲᱟᱜ ᱜᱮᱭᱟ᱾ ᱵᱷᱟᱹᱭ, ᱥᱟᱠᱨᱟᱛ ᱨᱮᱭᱟᱜ ᱢᱚᱡᱟ᱾ ᱫᱚᱢᱮ ᱠᱚ ᱦᱟᱞᱞᱟ ᱠᱮᱫᱟ, ᱪᱤᱠᱟᱹᱭᱮᱱᱟ ᱵᱷᱟᱹᱭ? ᱥᱮᱛᱟᱜᱚᱜ ᱞᱟᱹᱜᱤᱫ ᱟᱨ ᱢᱤᱫ ᱜᱷᱟᱹᱲᱤᱡ ᱠᱷᱟᱱ ᱜᱮ᱾ ᱵᱷᱟᱹᱭ, ᱟᱫᱚ ᱠᱷᱟᱹᱞᱤ ᱦᱟᱱᱛᱮ ᱱᱟᱛᱮ ᱠᱚ ᱱᱤᱛᱚᱜ ᱟᱲᱟᱜᱚᱜ ᱠᱟᱱ ᱜᱮᱭᱟ᱾ ᱪᱮᱫ ᱯᱮ ᱞᱟᱹᱭᱟ, ᱨᱟᱹᱥᱠᱟᱹ᱾ ᱱᱤᱛᱚᱜ ᱢᱟᱨᱥᱟᱞ ᱤᱫᱤᱜ ᱠᱟᱱᱟ ᱵᱟᱹᱭ ᱵᱟᱹᱭ ᱛᱮ᱾ ᱱᱚᱛᱮ ᱠᱷᱚᱱ ᱵᱮᱲᱟᱭ ᱨᱟᱠᱟᱵ ᱦᱟᱸᱜ ᱱᱚᱛᱮ ᱠᱷᱚᱱ᱾ ᱴᱩᱨ ᱯᱮ ᱟᱹᱜᱩ ᱛᱚᱨᱟ ᱠᱮᱫ ᱦᱩᱱᱟᱹᱝ᱾ ᱥᱟᱵᱮ ᱯᱮ, ᱥᱟᱵᱮ ᱯᱮ᱾ ᱢᱟ ᱛᱟᱵᱚᱱ ᱨᱟᱹᱥᱠᱟᱹ ᱥᱟᱠᱨᱟᱛ ᱨᱮ ᱚᱱᱠᱟ ᱜᱮ᱾ ᱟᱯᱮ ᱥᱮᱫ ᱦᱚᱸ ᱯᱟᱞᱮ ᱱᱚᱝᱠᱟ ᱜᱮᱯᱮ ᱨᱟᱹᱥᱠᱟᱹᱭᱮᱫ ᱛᱟᱵᱚᱱᱟ ᱦᱟᱸᱜ, ᱥᱮᱯᱮ ᱨᱟᱹᱥᱠᱟᱹ ᱟᱠᱟᱫ ᱛᱟᱵᱚᱱᱟ ᱦᱟᱸᱜ᱾ ᱵᱷᱤᱰᱤᱭᱳ ᱟᱯᱞᱳᱰ ᱪᱟᱵᱟ ᱠᱚᱜᱼᱟ᱾ ᱛᱚ ᱴᱷᱤᱠ ᱜᱮᱭᱟ, ᱫᱮᱞᱟ ᱵᱚᱱ ᱛᱮᱦᱮᱧᱟᱜ ᱠᱟᱹᱢᱤ ᱵᱚᱱ ᱧᱮᱞᱟ ᱪᱮᱫ ᱠᱚ ᱪᱤᱠᱟᱹ ᱦᱩᱭᱩᱜ ᱠᱟᱱᱟ᱾ ᱪᱚᱞᱚ ᱞᱟᱜᱟ ᱠᱚᱯᱮ᱾ ᱳᱭ! ᱳᱭ! ᱟᱞᱮ ᱨᱟᱹᱥᱠᱟᱹ ᱜᱮ᱾ ᱵᱚᱢ ᱠᱚ ᱪᱟᱯᱟᱫᱮᱫ ᱛᱟᱦᱮᱸᱫ ᱵᱟᱝ? ᱪᱚᱞᱚ, ᱢᱟᱨᱥᱟᱞ ᱮᱱᱟ ᱛᱟᱵᱚᱱ᱾ ᱟᱨ ᱥᱟᱠᱨᱟᱛ ᱨᱮᱭᱟᱜ ᱨᱟᱹᱥᱠᱟᱹ ᱫᱚ ᱱᱚᱝᱠᱟ ᱜᱮ᱾ ᱦᱟᱹᱴ᱾ ᱱᱩᱠᱩ ᱡᱚᱛᱚ ᱵᱟᱴᱟᱞᱤᱭᱟᱱ᱾ ᱠᱟ ᱵᱟᱴᱟᱞᱤᱭᱟᱱ? ᱜᱟᱱ ᱩᱰᱩᱠ ᱢᱮ, ᱜᱟᱱ ᱩᱰᱩᱠ ᱢᱮ, ᱛᱚᱯ, ᱛᱚᱯ ᱱᱤᱠᱟᱞᱚ᱾ ᱪᱚᱞᱚ, ᱥᱟᱠᱨᱟᱛ, ᱥᱤᱧ ᱥᱟᱠᱨᱟᱛ ᱛᱮᱦᱮᱧ ᱫᱚ᱾ ᱟᱨ ᱱᱚᱜᱼᱚᱭ ᱥᱮᱛᱟᱜ ᱵᱮᱲᱟ ᱪᱟᱸᱫᱚ ᱢᱟ ᱟᱹᱣᱨᱤ ᱧᱮᱞᱚᱜᱼᱟ, ᱨᱤᱢᱤᱞ ᱨᱤᱢᱤᱞ ᱟᱠᱟᱫᱟ᱾ ᱮᱭᱟ, ᱮᱭᱟ, ᱮ, ᱭᱳ᱾ ᱪᱚᱞᱚ, ᱪᱚᱞᱚ᱾ ᱵᱮᱴᱟ, ᱟᱲᱟᱜ ᱢᱮ᱾ ᱪᱚᱞᱚ᱾ ᱵᱚᱢ ᱵᱟᱞᱟ ᱠᱟᱱᱟ᱾ ᱮ ᱦᱮ! ᱵᱟᱭ ᱚᱨ ᱞᱮᱜᱼᱟ᱾ ᱯᱷᱳᱴᱳ ᱥᱚᱠ ᱭᱟ᱾ ᱵᱟᱭ ᱚᱨ ᱞᱮᱜᱼᱟ᱾ ᱮ, ᱚᱠᱟ ᱥᱮᱫ ᱪᱟᱞᱟᱣ ᱮᱱᱟ ᱵᱷᱟᱹᱭ? ᱨᱟᱹᱥᱠᱟᱹ ᱜᱮ, ᱨᱚᱢᱚᱡᱽ ᱜᱮ᱾ ᱡᱟᱣ ᱥᱮᱨᱢᱟ ᱞᱮᱠᱟ ᱜᱮ ᱱᱤᱭᱟᱹ ᱥᱮᱨᱢᱟ ᱦᱚᱸ ᱥᱟᱠᱨᱟᱛ ᱟᱹᱦᱤ ᱵᱟᱹᱦᱤ ᱢᱟᱱᱟᱣ ᱵᱟᱛᱟᱣ ᱪᱟᱹᱞᱩ ᱟᱠᱟᱱᱟ᱾ ᱧᱮᱞᱚᱜ ᱠᱟᱱᱟ᱾ ᱮ ᱢᱟᱥᱴᱟᱨ᱾ ᱮᱭᱟ, ᱟᱹᱰᱤ ᱡᱷᱟᱹᱞ ᱪᱟᱞᱟᱣ ᱮᱱᱟ, ᱚᱲᱟᱜ ᱥᱮᱴᱮᱨᱚᱜᱼᱟ᱾ ᱮᱭ, ᱞᱟᱛᱟᱨ ᱧᱚᱜ ᱟᱲᱟᱜ ᱯᱮ, ᱚᱲᱟᱜ ᱥᱮᱴᱮᱨᱚᱜᱼᱟ᱾ ᱦᱤᱡᱩᱜ ᱢᱮ, ᱛᱟᱨᱟ᱾ ᱦᱤᱡᱩᱜ ᱢᱮ, ᱦᱤᱡᱩᱜ ᱢᱮ, ᱛᱟᱨᱟ᱾ ᱦᱳᱭ᱾ ᱮ, ᱛᱟᱨᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ᱾ ᱮ, ᱛᱟᱨᱟᱥ, ᱦᱤᱡᱩᱜ ᱢᱮ᱾ ᱦᱤᱡᱩᱜ ᱢᱮ, ᱱᱚᱛᱮ ᱦᱤᱡᱩᱜ ᱢᱮ᱾ ᱦᱤᱡᱩᱜ ᱢᱮ᱾ ᱱᱚᱛᱮ ᱠᱷᱚᱱ ᱜᱮ ᱥᱮᱴᱮᱨᱚᱜᱼᱟ᱾ ᱱᱚᱛᱮ ᱠᱷᱚᱱ ᱜᱮ ᱥᱮᱴᱮᱨᱚᱜᱼᱟ᱾ ᱢᱟᱥᱴᱟᱨᱟᱜ ᱵᱟᱝ᱾ ᱮ ᱵᱷᱟᱭ, ᱢᱟᱥᱴᱟᱨ ᱡᱚᱢᱮᱭᱟ᱾ ᱚᱠᱚᱭ ᱯᱟᱹᱪᱷᱞᱟᱹ ᱥᱮᱫ ᱨᱮᱭᱟ ᱵᱚᱫᱢᱟᱥ? ᱮᱴᱟᱜ ᱦᱚᱲᱟᱜ ᱫᱚ ᱵᱟᱹᱡᱩᱱᱟᱜ ᱠᱟᱱ ᱜᱮ᱾ ᱤᱧᱟᱹᱜ ᱫᱚ ᱵᱟᱝ ᱠᱟᱱᱟ, ᱱᱚᱣᱟ 300 ᱨᱮ᱾ ᱩᱞᱴᱟᱹ ᱥᱮᱫ ᱟᱲᱟᱜᱮ᱾ ᱮᱭ, ᱵᱟᱭ, ᱵᱟᱡᱟᱣ ᱞᱮᱯᱮ, ᱚᱲᱟᱜ ᱠᱚ ᱪᱟᱞᱟᱜ ᱠᱟᱱᱟ᱾ ᱚᱱᱟ ᱚᱨ ᱜᱮ ᱵᱟᱭ ᱚᱨᱮᱜᱼᱟ᱾ ᱤᱱᱟᱹ ᱯᱚᱨᱮ ᱯᱤᱴᱷᱟᱹ ᱛᱮ ᱪᱟᱯᱟᱫ ᱪᱟᱯᱟᱫ ᱵᱚ ᱠᱷᱮᱞᱟ, ᱯᱤᱴᱷᱟᱹ ᱛᱮ᱾ ᱞᱟᱥᱴ ᱠᱩᱢᱵᱟᱹ ᱵᱟᱝᱟ, ᱦᱟᱱᱛᱮ ᱨᱮ ᱢᱮᱱᱟᱜ ᱜᱮᱭᱟ ᱥᱮ ᱪᱟᱵᱟᱭᱮᱱᱟ? ᱪᱚᱞᱚ᱾ ᱢᱚᱱᱚ᱾ ᱦᱟᱹᱣᱲᱤ ᱟᱛᱟᱨ ᱢᱮ᱾ ᱫᱟᱭ ᱢᱮ᱾ ᱟᱨ ᱫᱟᱜ ᱨᱮ ᱪᱚᱯᱚᱫ ᱢᱟ ᱱᱚᱰᱮ᱾ ᱳ ᱵᱷᱟᱭ, ᱵᱷᱟᱭ᱾ ᱭᱟ, ᱛᱟᱨ ᱩᱛᱟᱹᱨ ᱯᱮ ᱥᱮᱴᱮᱨ ᱠᱮᱫ ᱫᱚ᱾ ᱛᱟᱨ ᱱᱚᱜᱼᱚ ᱛᱟᱨᱟ ᱩᱱᱟᱹᱜ ᱤᱭᱟᱹ ᱦᱩᱭ ᱠᱚᱜᱼᱟ᱾ ᱦᱚᱸ᱾ ᱨᱚᱝ ᱥᱟᱭᱤᱰ ᱨᱮ ᱪᱟᱞᱟᱣ ᱮᱱ ᱛᱟᱯᱮᱭᱟ᱾ ᱱᱟᱥᱮ ᱦᱳᱭ᱾ ए पंडा, वो पानी में फेंको ना, पानी बम को पानी में फेंको। पानी बम? हाँ। चलिए तो अब शुरू करते हैं। ᱟᱵᱮ, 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 ᱱᱚᱣᱟ ᱤᱭᱟᱹ ᱟᱜᱟᱨᱵᱟᱛᱤ᱾ ᱯᱟᱱᱤ ᱵᱚᱢ ᱫᱟᱜ ᱨᱮ ᱰᱷᱟᱭᱚᱜ ᱠᱟᱱᱟ ᱥᱮ ᱵᱟᱭ ᱰᱷᱟᱭᱚᱜ ᱠᱟᱱᱟ? ᱪᱚ ᱥᱮ᱾ ᱫᱟᱜ ᱨᱮ᱾ ᱦᱚᱸ, ᱪᱚ᱾ ᱤᱲᱤᱡᱚᱜ ᱜᱮᱭᱟ᱾ ᱚ ᱵᱟᱵᱟ᱾ ᱦᱟᱨᱤ, ᱮᱱᱮ ᱠᱚᱢ ᱧᱚᱜ ᱰᱷᱟᱭᱮᱱᱟ᱾ ᱰᱷᱟᱭᱚᱜ ᱜᱮ ᱵᱟᱠᱷᱟᱱ, ᱚᱱᱟ ᱫᱟᱜ ᱵᱚᱢ ᱠᱟᱱᱟ ᱚᱱᱟᱛᱮ᱾ ᱱᱚᱣᱟ ᱫᱚ ᱚᱠᱚᱭᱟᱜ? ᱯᱟᱣᱟᱨ ᱣᱟᱞᱟ ᱞᱟᱜᱟᱣ ᱠᱟᱱᱟ᱾ ᱵᱟᱭ ᱤᱬᱤᱡᱚᱜᱼᱟ᱾ ᱦᱚᱞᱟ ᱢᱤᱫᱴᱤᱡ ᱵᱟᱹᱞᱴᱤ ᱵᱚᱜᱚᱡ ᱟᱠᱟᱱᱟ ᱵᱷᱟᱹᱭ᱾ ᱚᱱᱟ ᱯᱟᱱᱤ ᱵᱚᱢ ᱠᱷᱟᱹᱛᱤᱨ ᱛᱮ, ᱮᱠᱥᱯᱮᱨᱤᱢᱮᱱᱴ ᱠᱷᱟᱹᱛᱤᱨ ᱛᱮ᱾ ᱵᱟᱝ, ᱰᱷᱟᱭᱮᱱᱟ, ᱰᱷᱟᱭᱮᱱᱟ᱾ ᱵᱟᱝᱟ, ᱯᱟᱱᱤ ᱵᱚᱢ ᱫᱚ ᱫᱟᱜ ᱨᱮ ᱰᱷᱟᱭᱚᱜ᱾ ᱢᱟᱪᱷᱞᱤ ᱵᱚᱢ, ᱢᱟᱪᱷᱞᱤ ᱵᱚᱢ᱾ ᱚ, ᱢᱟᱪᱷᱞᱤ᱾ ᱢᱟᱪᱷᱞᱤ ᱵᱚᱢ᱾ ᱦᱟᱭ ᱜᱟᱭᱤᱥ, ᱟᱹᱰᱤ ᱢᱚᱥᱛ᱾ ᱦᱟᱭ ᱜᱟᱭᱤᱥ᱾ ᱦᱟᱹᱣᱲᱤ ᱠᱚ ᱛᱤᱱᱟᱹᱜ ᱚᱲᱟᱜ ᱠᱮᱜᱼᱟ? ᱵᱚᱢ ᱛᱤᱱᱟᱹᱜ ᱮᱢ ᱰᱷᱟᱭ ᱠᱮᱜᱼᱟ ᱞᱟᱹᱭ ᱢᱮ? ᱵᱚᱢ ᱛᱤᱱᱟᱹᱜ ᱮᱢ ᱰᱷᱟᱭ ᱠᱮᱜᱼᱟ ᱞᱟᱹᱭ ᱢᱮ? ᱵᱚᱢ᱾ ᱫᱚᱢᱮ ᱰᱷᱮᱨ᱾ ᱫᱚᱢᱮ ᱰᱷᱮᱨ᱾ ᱟᱪᱪᱷᱟ, ᱴᱷᱤᱠ ᱜᱮᱭᱟ᱾ ᱢᱮᱛᱟ ᱠᱚᱢ ᱥᱟᱹᱜᱩᱱ ᱥᱟᱠᱨᱟᱛ ᱡᱚᱛᱚ ᱠᱚ᱾ ᱡᱚᱛᱚ ᱠᱚ ᱥᱟᱹᱜᱩᱱ ᱥᱟᱠᱨᱟᱛ᱾ ᱦᱚᱸ, ᱴᱷᱤᱠ᱾ ᱟᱨᱢᱤ ᱵᱚᱭ᱾ ᱵᱟᱹᱵᱩ, ᱱᱟᱛᱮ ᱠᱚᱭᱚᱜ, ᱱᱟᱛᱮ ᱠᱚᱭᱚᱜ᱾ ᱱᱚᱝᱠᱟ ᱢᱮ, ᱱᱚᱝᱠᱟ᱾ ᱦᱮᱸ, ᱵᱟᱥ, ᱵᱟᱥ᱾ ᱪᱚᱞᱚ, ᱱᱤᱭᱟᱹ ᱥᱮᱨᱢᱟ ᱨᱮᱭᱟᱜ ᱫᱚ ᱢᱩᱪᱟᱹᱫ ᱠᱩᱢᱵᱟᱹ᱾ हाँ, ये छोटू का ठीक है। ᱵᱟᱭ ᱥᱮᱴᱮᱨ ᱞᱮᱱᱟ᱾ नहीं, फूटेगा, फूटेगा भाई, फूटेगा भाई, इस तेरी। ᱦᱚᱯᱚᱱᱟᱜ ᱵᱟᱸᱰ ᱦᱮᱡ ᱞᱮᱱᱟ᱾ ᱮ ᱫᱟᱫᱟ᱾ ᱮ ᱫᱟ᱾ ᱥᱩᱥᱮᱱ, ᱥᱩᱥᱮᱱ, ᱥᱩᱥᱮᱱ᱾ ᱧᱮᱞ ᱢᱮᱭᱟ ᱠᱚ ᱴᱟᱴᱟ ᱵᱟᱡᱟᱨ ᱨᱮᱱ ᱜᱤᱫᱽᱨᱟᱹ᱾ ᱴᱟᱴᱟ ᱵᱟᱡᱟᱨ ᱨᱮᱱ ᱪᱮᱫ ᱮᱢ ᱢᱮᱛᱟ ᱠᱚᱣᱟ ᱢᱟ, ᱟᱭᱳ ᱛᱟᱠᱚ, ᱜᱚᱲᱚᱢ ᱵᱩᱲᱦᱤ ᱛᱟᱠᱚ, ᱢᱟᱢᱟ ᱟᱭᱳ ᱛᱟᱠᱚ? ᱥᱟᱹᱜᱩᱱ ᱥᱟᱠᱨᱟᱛ᱾ ᱥᱟᱹᱜᱩᱱ ᱥᱟᱠᱨᱟᱛ ᱞᱟᱹᱭ ᱢᱮ᱾ ᱥᱟᱹᱜᱩᱱ ᱥᱟᱠᱨᱟᱛ᱾ ᱡᱚᱛᱚ ᱠᱚ᱾ ᱡᱚᱛᱚ ᱠᱚ᱾ ᱮ, ᱥᱚᱱᱛᱳᱥ! ᱮᱭ, ᱮᱭ, ᱮᱭ! ᱟᱨ ᱢᱤᱫᱴᱮᱱ ᱦᱮᱱᱟᱜᱼᱟ᱾